ᱮᱭ, ᱦᱤᱡᱩᱜ ᱢᱮ, ᱦᱤᱡᱩᱜ ᱢᱮ, ᱚᱠᱟᱢ ᱪᱟᱞᱟᱜ ᱠᱟᱱᱟ? ᱦᱤᱡᱩᱜ ᱢᱮ ᱞᱚᱜᱚᱱ, ᱱᱚᱰᱮ ᱯᱷᱳᱴᱳ ᱢᱮ᱾ ᱡᱟᱦᱟᱸ ᱛᱤᱱᱟᱹᱜ ᱜᱮ ᱯᱤᱡᱤ ᱨᱤᱱᱤᱡ ᱟᱢᱨᱮᱱ ᱜᱟᱛᱮ ᱦᱚᱸᱢ ᱫᱟᱹᱲ ᱵᱟᱹᱜᱤᱭᱟᱠᱚ ᱠᱟᱱ ᱫᱚ, ᱟᱹᱰᱤ ᱞᱚᱜᱚᱱᱮᱢ ᱵᱤᱫᱟᱹᱭᱚᱜ ᱠᱟᱱᱟ᱾ ᱞᱟᱸᱫᱟᱭ ᱯᱮ᱾ ᱭᱟ, ᱠᱮᱢᱮᱨᱟ ᱢᱮ᱾ ᱞᱟᱸᱫᱟᱭ ᱯᱮ᱾ ᱡᱚᱦᱟᱨ ᱜᱮ, ᱥᱟᱹᱜᱩᱱ ᱫᱟᱨᱟᱢ ᱫᱟᱸᱫᱩ ᱢᱟᱱᱰᱤ ᱤᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮ ᱛᱟᱵᱚᱱᱟᱹᱧ ᱛᱮᱦᱮᱧ ᱫᱚ᱾ ᱛᱚ ᱛᱮᱦᱮᱧ ᱯᱮ ᱧᱮᱞ ᱫᱟᱲᱮᱭᱟᱜ ᱠᱟᱱᱟ, ᱤᱧ ᱵᱟᱹᱫᱽ ᱤᱧ ᱦᱮᱡ ᱞᱮᱱᱟ, ᱟᱨ ᱛᱚ ᱵᱟᱹᱫᱽ ᱨᱮ ᱦᱮᱡ ᱠᱟᱛᱮᱫ ᱥᱮᱛᱟᱜ ᱨᱮ ᱟᱹᱴᱤᱧ ᱛᱚᱞ ᱠᱮᱜᱼᱟ, ᱢᱚᱬᱮ ᱯᱚᱱ ᱜᱟᱱ, ᱦᱮᱸ ᱥᱮ᱾ ᱢᱚᱬᱮ ᱯᱚᱱ ᱜᱟᱱ ᱛᱚᱞ ᱦᱩᱭᱱᱟ, ᱟᱨ ᱱᱤᱛᱚᱜ ᱫᱚ ᱦᱟᱸᱜ ᱚᱲᱟᱜ ᱤᱧ ᱪᱟᱞᱟᱜ ᱠᱟᱱᱟ᱾ ᱛᱚ ᱚᱲᱟᱜ ᱤᱧ ᱪᱟᱞᱟᱜ ᱠᱟᱱᱟ, ᱢᱟᱱᱮ ᱫᱚ ᱦᱟᱸᱜ ᱱᱤᱛᱚᱜ ᱠᱚᱞᱮᱡᱽ ᱪᱟᱞᱟᱜ ᱟᱹᱧ ᱥᱮ ᱟᱞᱮ ᱴᱤᱝᱜᱟ ᱯᱚᱧᱪᱟᱭᱮᱛ ᱴᱤᱢ ᱞᱮ ᱤᱫᱤᱭᱮᱜᱼᱟ ᱢᱟᱱᱮ ᱵᱟᱨᱟᱜᱚᱲᱟ ᱥᱴᱮᱰᱤᱭᱟᱢ ᱛᱮ, ᱢᱟᱱᱮ ᱵᱞᱚᱠ ᱞᱮᱵᱮᱞ ᱨᱮᱭᱟᱜ ᱠᱷᱮᱞ ᱠᱚ ᱦᱚᱦᱚ ᱟᱠᱟᱫ ᱞᱮᱭᱟ᱾ ᱛᱚ ᱚᱸᱰᱮ ᱪᱟᱞᱟᱜ ᱟᱹᱧ ᱥᱮ ᱠᱚᱞᱮᱡᱽ ᱪᱟᱞᱟᱜᱼᱟ, ᱛᱚ ᱚᱱᱟ ᱵᱟᱹᱧ ᱰᱤᱥᱟᱭᱤᱰ ᱫᱟᱲᱮᱭᱟᱜ ᱠᱟᱱᱟ᱾ ᱛᱚ ᱮᱱᱛᱮ ᱨᱮᱦᱚᱸ ᱚᱲᱟᱜ ᱤᱧ ᱪᱟᱞᱟᱣ ᱞᱮᱱ ᱜᱮ ᱢᱟᱲᱟᱝ, ᱚᱲᱟᱜ ᱯᱷᱟᱥᱴ ᱤᱧ ᱪᱟᱞᱟᱜᱼᱟ, ᱤᱥᱠᱮ ᱵᱟᱫᱽ ᱰᱤᱥᱟᱭᱤᱰᱟ᱾ ᱠᱚᱞᱮᱡᱽ ᱨᱮᱢᱟ, ᱟᱞᱮ ᱠᱚᱞᱮᱡᱽ ᱨᱮ ᱯᱤᱡᱤ 4, ᱥᱮᱢᱮᱥᱴᱟᱨ 4 ᱠᱚᱞᱮ ᱵᱤᱫᱟᱹᱭᱮᱫ ᱠᱚᱣᱟ ᱱᱟᱦᱟᱜ, ᱢᱟᱱᱮ ᱩᱱᱠᱩᱣᱟᱜ ᱵᱤᱫᱟᱹᱭ ᱥᱚᱢᱟᱨᱳᱦ ᱛᱮᱦᱮᱧ ᱟᱞᱮ ᱦᱩᱭᱩᱜᱼᱟ ᱟᱞᱮ ᱠᱚᱞᱮᱡᱽ ᱨᱮ᱾ ᱛᱚ ᱩᱱᱠᱩ ᱤᱫᱤᱭᱟᱛᱮᱱ ᱜᱮ ᱛᱮᱦᱮᱧ ᱦᱚᱸ ᱟᱞᱮ ᱦᱚᱸ ᱟᱨ ᱢᱟᱱᱮ ᱞᱮ ᱤᱫᱤ ᱠᱚᱣᱟ ᱟᱨ ᱩᱱᱠᱩ ᱦᱚᱸ ᱱᱟᱦᱟᱜ ᱞᱮ ᱵᱤᱫᱟᱹᱭ ᱠᱚᱣᱟ᱾ ᱛᱚ ᱚᱱᱟ ᱯᱨᱳᱜᱨᱟᱢ ᱦᱚᱸ ᱢᱮᱱᱟᱜᱼᱟ᱾ ᱛᱚ ᱧᱮᱞ ᱜᱮ ᱡᱟᱠ, ᱡᱟᱭᱦᱳᱠ ᱚᱲᱟᱜ ᱥᱮᱱ ᱠᱟᱛᱮ ᱱᱟᱦᱟᱜ ᱤᱧ ᱞᱟᱹᱭ ᱟᱯᱮ ᱛᱟᱵᱚᱱᱟ ᱚᱠᱟᱨᱤᱧ ᱪᱟᱞᱟᱜ ᱠᱟᱱᱟ᱾ ᱟᱨ ᱛᱟᱨᱟᱥᱤᱧ ᱱᱟᱦᱟᱜ ᱠᱟᱨᱟᱢ ᱮᱱᱮᱡ ᱫᱷᱟᱹᱨᱤᱡ ᱫᱚ ᱥᱤᱭᱳᱨ ᱤᱧ ᱧᱮᱞ ᱦᱚᱪᱚ ᱯᱮ ᱛᱟᱵᱚᱱᱟ᱾ ᱟᱞᱮ ᱟᱹᱛᱩ ᱨᱮᱱ ᱠᱟᱨᱟᱢ ᱮᱱᱮᱡ ᱠᱚ ᱪᱟᱞᱟᱣ ᱠᱟᱱᱟ, ᱢᱟᱱᱮ ᱯᱩᱨᱱᱟᱢᱚᱱᱤ ᱠᱚ ᱪᱟᱞᱟᱣ ᱠᱟᱱᱟ, ᱚᱸᱰᱮ ᱦᱟᱸᱜ ᱤᱧ ᱪᱟᱞᱟᱜᱼᱟ ᱱᱟᱦᱟᱜ ᱤᱧ ᱦᱚᱸ᱾ ᱛᱚ ᱤᱧ ᱫᱚ ᱦᱮᱱᱟᱝ ᱥᱮᱛᱟᱜ ᱨᱮᱦᱚᱸ ᱪᱟᱞᱟᱜ ᱠᱚ ᱢᱮᱛᱟᱫᱤᱧ ᱛᱟᱦᱮᱱᱟ, ᱵᱟᱹᱧ ᱪᱟᱞᱟᱣ ᱠᱟᱱᱟ ᱥᱚᱢᱚᱭ, ᱛᱚ ᱦᱩᱲᱩ ᱵᱟᱞᱮ ᱨᱟᱠᱟᱵ ᱪᱟᱵᱟ ᱟᱠᱟᱫ ᱛᱮ ᱵᱟᱹᱧ ᱪᱟᱞᱟᱣ ᱠᱟᱱᱟ᱾ ᱟᱨ ᱱᱤᱛᱚᱜ ᱱᱟᱦᱟᱜ ᱤᱧ ᱪᱟᱞᱟᱜ ᱛᱟᱵᱚᱱᱟ ᱚᱲᱟᱜ, ᱱᱤᱛᱚᱜ ᱩᱢ ᱵᱟᱲᱟᱜ ᱟᱹᱧ ᱟᱨ ᱫᱟᱠᱟ ᱡᱚᱢ ᱵᱟᱲᱟ ᱠᱟᱛᱮᱫ᱾ ᱟᱨ ᱱᱤᱛᱚᱜ ᱫᱚ ᱩᱢ ᱠᱟᱛᱮ ᱤᱧ ᱪᱟᱞᱟᱜ ᱠᱟᱱᱟ, ᱢᱟᱱᱮ ᱱᱤᱛᱚᱜ ᱫᱚ ᱚᱲᱟᱜ ᱥᱮᱫ ᱤᱧ ᱨᱩᱣᱟᱹᱲ ᱛᱟᱵᱚᱱ ᱞᱟᱹᱜᱤᱫ ᱦᱮᱸ ᱥᱮ᱾ ᱟᱨ ᱱᱤᱛᱚᱜ ᱡᱟᱦᱟᱱᱟᱜ ᱜᱟᱰᱟ ᱠᱷᱚᱱ ᱤᱧ ᱩᱢ ᱨᱟᱠᱟᱵ ᱮᱱᱟ, ᱟᱨ ᱱᱤᱛᱚᱜ ᱫᱚ ᱦᱟᱸᱜ ᱚᱲᱟᱜ ᱜᱮ ᱪᱟᱞᱟᱜ ᱦᱩᱭᱩᱜᱼᱟ᱾ ᱱᱤᱛᱚᱜ ᱟᱨ ᱟᱹᱰᱤ ᱡᱳᱨ ᱨᱮᱭᱟᱲ ᱠᱟᱱᱟ, ᱯᱩᱨᱟᱹ ᱟᱹᱰᱤ ᱥᱚᱠᱛᱚ ᱨᱮᱭᱟᱲ ᱵᱩᱡᱷᱟᱹᱜ ᱠᱟᱱᱟ, ᱟᱹᱰᱤ ᱡᱳᱨ᱾ ᱟᱨ ᱥᱮᱛᱟᱜ ᱨᱩᱢ ᱢᱟ ᱵᱟᱲᱟᱭ ᱜᱮᱭᱟ ᱯᱮ, ᱟᱨ ᱱᱤᱛᱚᱜ ᱢᱟ ᱴᱷᱟᱱᱰᱟ ᱫᱤᱱ ᱠᱟᱱᱟ, ᱛᱚ ᱴᱷᱟᱱᱰᱟ ᱜᱮ ᱞᱟᱜᱟᱜᱼᱟ᱾ ᱨᱮᱭᱟᱲ ᱫᱤᱱ ᱫᱚ ᱯᱩᱨᱟᱹ ᱨᱮᱭᱟᱲ ᱜᱮ ᱵᱩᱡᱷᱟᱹᱜᱼᱟ, ᱟᱨ ᱥᱤᱛᱩᱝ ᱫᱚ ᱥᱤᱛᱩᱝ ᱜᱮ ᱫᱷᱟᱨᱟ᱾ ᱛᱚ ᱪᱚᱞᱚ ᱵᱚᱱ ᱟᱨ ᱪᱟᱞᱟᱣ ᱞᱮᱱ ᱜᱮᱵᱚᱱ ᱱᱤᱛᱚᱜ ᱚᱲᱟᱜ ᱥᱮᱱ᱾ ᱟᱨ ᱱᱚᱜᱼᱚᱭ ᱵᱟᱹᱫᱽ ᱠᱷᱚᱱ ᱚᱲᱟᱜ ᱞᱮ ᱥᱮᱴᱮᱨ ᱟᱠᱟᱱ ᱛᱟᱵᱚᱱᱟ, ᱟᱨ ᱚᱲᱟᱜ ᱥᱮᱴᱮᱨ ᱠᱟᱛᱮᱫ ᱞᱟᱹᱜᱤᱫ ᱜᱮ ᱵᱟᱹᱦᱩ ᱪᱮᱫ ᱪᱤᱠᱟᱹᱭᱮᱫ ᱛᱟᱵᱚᱱᱟ ᱠᱟᱹᱡ ᱵᱚ ᱧᱮᱞ ᱧᱚᱜᱮᱭᱟ᱾ ᱟᱨ ᱯᱩᱨᱟᱹ ᱩᱛᱩᱭ ᱪᱚᱸᱫᱟ ᱟᱠᱟᱫ ᱦᱟᱸᱜ, ᱪᱮᱫ ᱩᱛᱩᱭ ᱪᱚᱸᱫᱟ ᱟᱠᱟᱫ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱪᱮᱫ ᱩᱛᱩ ᱪᱚᱸᱫᱟ ᱟᱠᱟᱫ, ᱪᱮᱫ ᱩᱛᱩ ᱪᱚᱸᱫᱟ ᱟᱠᱟᱫ? ᱛᱚ ᱯᱮ ᱧᱮᱞ ᱫᱟᱲᱮᱭᱟᱜ ᱠᱟᱱᱟ, ᱵᱟᱹᱦᱩ ᱫᱚ ᱢᱩᱞᱟᱹ ᱟᱲᱟᱜ ᱩᱛᱩ ᱪᱚᱸᱫᱟ ᱟᱠᱟᱫ ᱛᱟᱞᱮᱭᱟ, ᱟᱨ ᱟᱲᱟᱜ ᱩᱛᱩ ᱯᱩᱨᱟᱹ ᱪᱚᱸᱫᱟ ᱟᱠᱟᱱᱟ ᱦᱟᱸᱜ, ᱧᱮᱞ ᱛᱟᱵᱚᱱ ᱯᱮ᱾ ᱛᱚ ᱴᱷᱤᱠ ᱜᱮᱭᱟ, ᱟᱨ ᱤᱧ ᱦᱚᱸ ᱩᱛᱩ ᱤᱥᱤᱱᱚᱜ ᱛᱤᱨᱮ ᱡᱚᱢ ᱟᱨ ᱩᱴᱷᱟᱹᱣ ᱤᱧ ᱦᱟᱸᱜ᱾ ᱞᱮᱫᱼᱟᱭ᱾ ᱠᱚᱞᱮᱡᱽ ᱤᱧ ᱫᱚ ᱵᱟᱭ ᱪᱟᱞᱟᱣ ᱦᱚᱪᱚᱧ ᱞᱟᱜᱟᱱ ᱞᱮᱫᱼᱟ, ᱢᱤᱫ ᱪᱟᱞᱟᱣ ᱠᱷᱟᱱ ᱢᱤᱫ ᱥᱟᱶᱛᱮ, ᱟᱨ ᱵᱟᱠᱷᱟᱱ ᱫᱚ ᱚᱠᱚᱭ ᱵᱟᱞᱟᱝ ᱪᱟᱞᱟᱣ ᱢᱮᱱᱮᱫᱼᱟ, ᱚᱱᱠᱟ ᱢᱤᱛᱟᱹᱧ ᱠᱟᱱᱟ ᱵᱟᱹᱦᱩ, ᱦᱮᱸ ᱥᱮ᱾ ᱛᱚ ᱴᱷᱤᱠ ᱜᱮᱭᱟ, ᱮᱱᱛᱮ ᱨᱮᱦᱚᱸ ᱤᱧ ᱫᱚ ᱮᱠᱞᱟ ᱜᱤᱧ ᱪᱟᱞᱟᱜᱼᱟ ᱠᱚᱞᱮᱡᱽ ᱛᱮᱦᱮᱧ ᱫᱚ, ᱟᱡ ᱫᱚ ᱜᱟᱯᱟᱧ ᱤᱫᱤᱭᱮᱭᱟ᱾ ᱛᱚ ᱟᱡ ᱫᱚ ᱜᱟᱯᱟ ᱦᱤᱥᱴᱨᱤ ᱨᱮᱱᱟᱜ ᱮᱠᱡᱟᱢ ᱢᱮᱱᱟᱜ ᱛᱟᱭᱟ, ᱟᱫᱚ ᱤᱧᱟᱹᱜ ᱮᱠᱡᱟᱢ ᱫᱚ ᱛᱮᱦᱮᱧ ᱫᱚ ᱥᱟᱱᱛᱟᱲᱤ ᱰᱤᱯᱟᱨᱴᱢᱮᱱᱴ, ᱚᱱᱮ ᱡᱟᱦᱟᱱᱟᱜ ᱞᱟᱹᱭ ᱠᱟᱜ ᱯᱮ ᱛᱟᱵᱚᱱ, ᱚᱱᱟ ᱛᱮᱞᱤᱧ ᱪᱟᱞᱟᱜ ᱠᱟᱱᱟ᱾ ᱟᱨ ᱤᱧ ᱛᱮᱦᱮᱧ ᱪᱟᱞᱟᱜ ᱛᱟᱵᱚᱱ ᱜᱤᱧ, ᱪᱟᱞᱟᱜ ᱛᱟᱵᱚᱱ ᱜᱤᱧ, ᱵᱟᱹᱦᱩᱭ ᱢᱟᱱᱟᱧ ᱨᱮᱦᱚᱸᱧ ᱪᱟᱞᱟᱜ ᱜᱮᱭᱟ᱾ ᱛᱚ ᱴᱷᱤᱠ ᱜᱮᱭᱟ, ᱢᱟ ᱛᱚᱵᱮ ᱠᱷᱟᱱ᱾ ᱟᱨ ᱜᱷᱟᱴᱥᱤᱞᱟ ᱠᱷᱚᱱᱟᱜ ᱟᱬᱜᱚᱭᱮᱱᱟ ᱟᱨ ᱯᱷᱩᱞᱩᱠ ᱨᱮ᱾ ᱱᱤᱛᱚᱜ ᱰᱟᱭᱨᱮᱠᱴ ᱠᱚᱞᱮᱡᱽ ᱪᱟᱞᱟᱣ ᱦᱩᱭᱩᱜ ᱠᱟᱱᱟ᱾ ᱟᱨ ᱯᱩᱨᱟᱹ ᱟᱹᱰᱤ ᱥᱚᱠᱛᱚ ᱟᱨ ᱱᱤᱛᱚᱜ ᱪᱮᱫ ᱥᱟᱨᱱᱟ ᱥᱮᱵᱟ ᱠᱮᱱᱫᱨᱚ ᱢᱮᱱᱟᱜᱼᱟ, ᱜᱷᱟᱴᱥᱤᱞᱟ ᱨᱮ ᱱᱟᱣᱟ ᱜᱮᱭᱟ, ᱢᱟᱱᱮ ᱢᱟᱨᱮ ᱫᱚ ᱢᱟᱨᱮ ᱜᱮ ᱛᱟᱦᱮᱸ ᱠᱟᱱᱟ, ᱡᱟᱠᱤ ᱞᱟᱦᱟᱛᱮ ᱤᱧ ᱠᱟᱹᱢᱤ ᱵᱟᱲᱟᱭ ᱛᱟᱦᱮᱱᱟ᱾ ᱱᱚᱰᱮ ᱢᱤᱫᱴᱮᱱ ᱫᱟᱫᱟ ᱦᱚᱲ ᱠᱚ ᱠᱟᱱᱟ ᱟᱨ ᱩᱱᱠᱩᱣᱟᱜ ᱤᱧ ᱦᱮᱡ ᱠᱟᱱᱟ᱾ ᱛᱚ ᱱᱚᱰᱮ ᱠᱟᱹᱴᱤᱡ ᱵᱚᱞᱚ ᱛᱚᱨᱟ ᱧᱚᱜ ᱠᱟᱱᱟ᱾ ᱛᱚ ᱱᱚᱰᱮ ᱠᱷᱚᱱᱟᱜ ᱤᱧ ᱩᱰᱩᱠᱚᱜ ᱞᱟᱜᱟᱫ ᱟᱨ ᱱᱤᱛᱚᱜ ᱦᱟᱸᱜ ᱪᱟᱞᱟᱜᱼᱟ ᱦᱟᱸᱰᱮ ᱠᱚᱞᱮᱡᱽ ᱥᱮᱱ ᱜᱮ ᱪᱟᱞᱟᱣ ᱦᱩᱭᱩᱜᱼᱟ ᱦᱟᱸᱜ᱾ ᱛᱚ ᱥᱮᱱ ᱦᱩᱭ ᱞᱮᱱ ᱜᱮ, ᱚᱸᱰᱮᱱᱟᱜ ᱯᱨᱳᱜᱨᱟᱢ ᱠᱚ ᱪᱮᱫ ᱞᱮᱠᱟ ᱦᱩᱭᱩᱜ ᱠᱟᱱᱟ, ᱠᱚᱞᱮᱡᱽ ᱨᱮ ᱯᱟᱲᱦᱟᱣ ᱠᱚ ᱟᱨ ᱚᱱᱟ ᱯᱨᱳᱜᱨᱟᱢ ᱠᱚ ᱪᱮᱫ ᱞᱮᱠᱟ ᱠᱚ ᱞᱟᱹᱭ ᱠᱟᱱᱟ ᱚᱱᱟ ᱞᱮᱠᱟ᱾ ᱚᱱᱟ ᱠᱚ ᱡᱮᱨᱚᱠᱥ ᱠᱚ ᱟᱨ ᱱᱚᱣᱟ ᱠᱚ ᱦᱩᱭᱩᱜᱼᱟ᱾ ᱯᱩᱨᱟᱹ ᱫᱮᱠᱷᱟᱣ ᱠᱮᱫᱟ᱾ ᱱᱚᱣᱟ ᱯᱮ ᱧᱮᱞ ᱫᱟᱲᱮᱭᱟᱜ ᱠᱟᱱᱟ, ᱥᱮᱴᱟᱯ ᱠᱚ ᱱᱚᱜᱼᱚ ᱱᱚᱝᱠᱟ ᱢᱮᱱᱟᱜᱼᱟ ᱱᱚᱰᱮᱱᱟᱜ ᱫᱚ᱾ ᱴᱷᱤᱠ ᱜᱮᱭᱟ, ᱤᱧ ᱪᱟᱞᱟᱜ ᱠᱟᱱ ᱛᱟᱞᱟᱝ ᱠᱚᱞᱮᱡᱽ ᱥᱮᱱ᱾ ᱟᱨ ᱱᱤᱛᱚᱜ ᱠᱚᱞᱮᱡᱽ ᱨᱮ ᱥᱮᱴᱮᱨ ᱠᱟᱱᱟ᱾ ᱜᱤᱫᱽᱨᱟᱹ ᱠᱚ ᱦᱮᱡ ᱠᱟᱱᱟ, ᱟᱢ ᱦᱚᱸᱧ ᱨᱟᱠᱟᱵ ᱧᱚᱜ ᱠᱚᱣᱟ, ᱫᱟᱜ ᱤᱧ ᱧᱩ ᱯᱮ᱾ ᱵᱷᱤᱰᱤᱭᱳ ᱨᱮ᱾ ᱛᱮᱦᱮᱧ ᱫᱚ ᱟᱹᱰᱤ ᱥᱚᱠᱛᱚ ᱜᱮ ᱜᱤᱫᱽᱨᱟᱹ ᱠᱚ ᱦᱮᱡ ᱟᱠᱟᱱᱟ, ᱧᱮᱞ ᱯᱮ, ᱟᱨ ᱟᱹᱰᱤ ᱜᱟᱱ ᱠᱚ ᱡᱟᱨᱣᱟ ᱟᱠᱟᱱᱟ ᱢᱚᱴᱟᱢᱩᱴᱤ᱾ ᱯᱩᱨᱟᱹ ᱥᱟᱸᱜᱮ ᱫᱷᱟᱨᱟ ᱜᱮ ᱢᱮᱱᱟᱜ ᱠᱚᱣᱟ ᱱᱟᱦᱟᱜ᱾ ᱦᱟᱱᱛᱮ ᱦᱚᱸ ᱠᱚᱞᱮᱡᱽ ᱥᱮᱴᱮᱨ, ᱧᱮᱞ ᱯᱮ᱾ ᱡᱚᱦᱟᱨ᱾ ᱡᱚᱦᱟᱨ ᱜᱮ᱾ ᱡᱚᱦᱟᱨ ᱜᱮ ᱛᱟᱞᱟᱝ᱾ ᱛᱤᱨᱮ? ᱦᱮᱸ? ᱛᱤᱨᱮ? ᱱᱚᱜᱼᱚᱭ ᱱᱤᱛ ᱜᱮ᱾ ᱤᱧ ᱫᱮ᱾ ᱱᱤᱛᱚᱜ ᱜᱮ᱾ ᱦᱮᱸ? ᱱᱤᱛ ᱜᱮ ᱛᱟᱞᱟᱝ ᱥᱮ? ᱡᱚᱦᱟᱨ, ᱡᱚᱦᱟᱨ᱾ ᱡᱚᱦᱟᱨ, ᱡᱚᱦᱟᱨ, ᱡᱚᱦᱟᱨ᱾ ᱦᱩᱞ ᱡᱚᱦᱟᱨ᱾ ᱦᱩᱞ ᱡᱚᱦᱟᱨ᱾ ᱪᱮᱫ ᱞᱮᱠᱟ ᱯᱮ ᱡᱚᱦᱟᱨ? ᱭᱟ, ᱟᱹᱰᱤ ᱵᱟᱹᱦᱩᱧ ᱫᱮᱠᱷᱟᱣᱟᱭ ᱠᱟᱱᱟ, ᱩᱱᱤ ᱥᱮᱫᱟᱭ᱾ ᱟᱹᱰᱤ ᱥᱮᱫᱟᱭ᱾ ᱱᱩᱭ ᱛᱟᱨᱟ᱾ ᱦᱮᱸ, ᱚᱱᱛᱮ ᱨᱮ ᱢᱮᱱᱟᱭᱟ᱾ ᱧᱮᱞ ᱠᱟᱫᱮᱭᱟᱢ ᱥᱮ? ᱵᱟᱹᱧ ᱧᱮᱞ ᱠᱟᱫᱮᱭᱟ᱾ ᱦᱳᱭ, ᱵᱷᱤᱰᱤᱭᱳ ᱢᱮ ᱧᱮᱞ᱾ ᱜᱟᱹᱰᱤ ᱛᱮ ᱥᱮᱴᱮᱨ ᱮᱱᱟᱭ᱾ ᱟᱨ ᱢᱤᱫᱴᱮᱡ ᱡᱚᱴᱟᱣ ᱦᱤᱡᱩᱜ ᱠᱟᱱᱟᱭ, ᱧᱮᱞ ᱯᱮ, ᱥᱠᱩᱴᱤ ᱛᱮ, ᱟᱨᱟᱜ ᱥᱠᱩᱴᱤ ᱛᱮ ᱦᱤᱡᱩᱜ ᱠᱟᱱᱟᱭ᱾ ᱛᱟᱦᱞᱮ ᱱᱚᱛᱮ ᱨᱮ ᱜᱟᱹᱰᱤ᱾ ᱱᱚᱛᱮ ᱢᱮᱱᱟᱜ ᱠᱚᱣᱟ᱾ ᱫᱤᱫᱤ ᱢᱮᱱᱮᱫ ᱠᱟᱱᱟ, ᱞᱚᱜᱚᱱ ᱪᱟᱞᱟᱜ ᱢᱮ᱾ ᱢᱮᱱᱟᱭᱟ ᱦᱟᱸᱰᱮ᱾ ᱛᱚ ᱡᱚᱦᱟᱨ ᱜᱮ, ᱟᱨ ᱯᱮ ᱧᱮᱞ ᱫᱟᱲᱮᱭᱟᱜ ᱠᱟᱱᱟ ᱥᱩᱱᱟᱨᱟᱢ ᱥᱚᱢᱟᱨᱳᱦ ᱨᱮ, ᱟᱨ ᱩᱱᱤᱭᱟᱜ ᱠᱚᱢᱮᱰᱤ ᱯᱟᱞᱮ ᱯᱮ ᱧᱮᱞ ᱵᱟᱲᱟ ᱟᱠᱟᱫ ᱜᱮᱭᱟ, ᱢᱟᱲᱟᱝ ᱛᱮᱭᱟᱜ ᱵᱷᱤᱰᱤᱭᱳ ᱨᱮ ᱢᱮᱱᱟᱜ ᱛᱟᱭ ᱜᱮᱭᱟ᱾ ᱟᱨ ᱢᱟ ᱱᱤᱛᱚᱜ ᱦᱚᱸ ᱠᱟᱹᱡ ᱥᱟᱢᱟᱝ ᱨᱮ, ᱤᱧ ᱥᱟᱢᱟᱝ ᱨᱮ ᱦᱮᱡ ᱟᱠᱟᱱᱟᱭ ᱟᱨ ᱧᱮᱞ ᱛᱟᱵᱚᱱ ᱯᱮ᱾ ᱡᱚᱦᱟᱨ ᱜᱮ ᱥᱟᱱᱟᱢ ᱠᱚ, ᱟᱨ ᱟᱥᱟᱭᱟᱹᱧ ᱵᱚᱞᱮ ᱡᱚᱛᱚ ᱦᱚᱲ ᱴᱷᱤᱠ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱤᱧᱟᱹᱜ ᱪᱮᱱᱮᱞ ᱫᱚ ᱦᱩᱭᱩᱜ ᱠᱟᱱᱟ ᱠᱚᱢᱮᱰᱤ ᱥᱚᱨᱮᱱ ᱵᱟᱹᱵᱩ᱾ ᱟᱨ ᱥᱟᱵᱥᱠᱨᱟᱭᱤᱵ ᱠᱟᱜ ᱛᱟᱵᱚᱱ, ᱧᱮᱞ ᱦᱚᱸ ᱧᱮᱞ ᱯᱮ ᱟᱨ ᱞᱟᱭᱤᱠ ᱛᱟᱵᱚᱱ᱾ ᱟᱨ ᱛᱮᱦᱮᱧ ᱪᱮᱫ ᱯᱨᱳᱜᱨᱟᱢ ᱦᱩᱭᱩᱜ ᱠᱟᱱᱟ ᱚᱱᱟ ᱞᱮ ᱦᱮᱡ ᱟᱠᱟᱱᱟ, ᱠᱟᱹᱡ ᱤᱱᱡᱚᱭᱢᱮᱱᱴ ᱨᱮᱜᱮ ᱯᱨᱳᱜᱨᱟᱢ ᱯᱟᱨᱚᱢ ᱦᱩᱭᱩᱜᱼᱟ᱾ ᱟᱪᱪᱷᱟ, ᱴᱷᱤᱠ ᱜᱮᱭᱟ᱾ ᱱᱩᱭᱟᱜ ᱪᱮᱱᱮᱞ ᱯᱮ ᱧᱮᱞ ᱵᱟᱲᱟ ᱜᱮ ᱛᱟᱵᱚᱱᱟ, ᱛᱚ ᱥᱩᱱᱟᱨᱟᱢ ᱠᱚᱢᱮᱰᱤ ᱢᱮᱱᱟᱜ ᱛᱟᱭᱟ, ᱛᱚ ᱤᱭᱩᱴᱩᱵᱽ ᱨᱮ ᱥᱟᱨᱪ ᱠᱟᱛᱮ ᱧᱮᱞ ᱯᱮ ᱟᱨ ᱥᱟᱵᱥᱠᱨᱟᱭᱤᱵ ᱠᱟᱜ ᱛᱟᱭ ᱯᱮ᱾ ᱛᱚ ᱴᱷᱤᱠ ᱜᱮᱭᱟ, ᱟᱨ ᱵᱟᱠᱤ ᱠᱷᱟᱱ ᱱᱤᱛᱚᱜ ᱡᱟᱦᱟᱸ ᱠᱚᱞᱮᱡᱽ ᱨᱮ ᱯᱨᱳᱜᱨᱟᱢ ᱦᱩᱭᱩᱜᱼᱟ, ᱚᱱᱟ ᱱᱟᱦᱟᱜ ᱱᱤᱛᱚᱜ ᱞᱤᱧ ᱫᱮᱠᱷᱟᱣ ᱟᱯᱮᱭᱟ᱾ ᱛᱚ ᱴᱷᱤᱠ ᱜᱮᱭᱟ ᱢᱟ᱾ ᱦᱟᱛᱟᱣ ᱦᱟᱛᱟᱣ ᱯᱮ᱾ ᱛᱚᱲᱟ ᱦᱚᱪᱚᱜᱼᱟ ᱵᱤᱱ, ᱛᱚᱲᱟ ᱦᱚᱪᱚᱜᱼᱟ ᱵᱤᱱ᱾ ᱛᱚᱲᱟᱣ ᱦᱚᱪᱚᱭᱟᱵᱤᱱ ᱛᱚᱵᱮ ᱨᱮᱥᱮ, ᱛᱚᱲᱟᱣ ᱠᱟᱛᱮ ᱜᱮ᱾ ᱦᱮᱸ ᱵᱟᱝ᱾ ᱟᱫᱚ ᱨᱩ ᱨᱩ ᱛᱮᱵᱚ ᱪᱟᱞᱟᱜᱼᱟ᱾ ᱟᱫᱚ ᱵᱟᱝᱟ, ᱟᱞᱟᱝ ᱫᱚ ᱵᱟᱞᱟᱝ ᱨᱩᱭᱟ᱾ ᱟᱞᱟᱝ ᱫᱚ ᱦᱟᱸᱰᱮ ᱞᱟᱝ ᱪᱟᱞᱟᱜᱼᱟ᱾ ᱴᱷᱤᱠ ᱜᱮᱭᱟ᱾ ᱦᱳᱭ, ᱦᱳᱭ, ᱥᱟᱺᱜᱤᱧ ᱵᱟᱝ᱾ ᱜᱩᱰᱟᱹ ᱵᱤᱱ ᱱᱮ᱾ ᱟᱹᱞᱤᱧ ᱫᱚ ᱵᱟᱹᱞᱤᱧ, ᱟᱹᱞᱤᱧ, ᱜᱩᱰᱟᱹ ᱵᱤᱱ᱾ ᱟᱹᱞᱤᱧ ᱫᱚ ᱵᱟᱹᱞᱤᱧ ᱜᱩᱰᱟᱹᱣᱟ᱾ ᱟᱵᱚ ᱛᱮᱦᱮᱧ ᱫᱤᱱ ᱜᱩᱰᱟᱹᱣ ᱞᱮᱠᱷᱟᱱ ᱦᱩᱭᱱᱟ᱾ ᱚᱠᱚᱭ ᱟᱫᱚ ᱜᱩᱰᱟᱹᱣᱟ? ᱱᱟ, ᱤᱭᱟᱹ ᱢᱮᱱᱟᱭᱟ᱾ ᱱᱟ, ᱜᱩᱰᱟᱹᱣ᱾ ᱥᱚᱜᱚᱨ᱾ ᱥᱚᱡᱷᱮ ᱜᱩᱰᱟᱹᱣ᱾ ᱥᱚᱡᱷᱮ ᱜᱩᱰᱟᱹᱣ ᱢᱮ᱾ ᱱᱮ, ᱟᱹᱰᱤ ᱜᱩᱰᱟᱹᱣ ᱞᱮᱠᱷᱟᱱ᱾ ᱛᱟᱵᱚᱱ ᱱᱟᱪᱚᱱᱤᱭᱟᱹ᱾ ᱦᱳᱭ, ᱞᱟᱹᱰᱩᱭ ᱥᱟᱵ ᱟᱠᱟᱫ ᱛᱟᱞᱮᱭᱟ᱾ ᱟᱨ ᱟᱞᱮᱨᱮᱱ ᱱᱟᱪᱚᱱᱤᱭᱟᱹ ᱥᱯᱮᱥᱟᱞ ᱱᱚᱰᱮ ᱠᱚ ᱮᱱᱮᱡ ᱞᱟᱜᱟᱱᱟ᱾ ᱩᱱᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱠᱚ ᱮᱱᱮᱡᱟ, ᱢᱮᱠᱟᱯ ᱯᱮᱱᱴᱤᱝ ᱠᱟᱱᱟ ᱠᱚ᱾ ᱥᱟᱱᱟᱭᱮᱫ ᱠᱚᱣᱟ᱾ ᱵᱚᱞᱚᱱ ᱯᱮ, ᱵᱚᱞᱚᱱ ᱯᱮ᱾ ᱩᱱᱠᱩ ᱠᱚᱫᱚ ᱚᱲᱟᱜ ᱪᱟᱞᱟᱜ ᱥᱟᱱᱟᱭᱮᱫ ᱠᱚ ᱛᱟᱞᱮᱭᱟ᱾ ᱰᱟᱱᱥ ᱠᱚᱯᱮ ᱧᱮᱞ᱾ ᱞᱟᱸᱫᱟᱭ ᱯᱮ᱾ ᱞᱟᱸᱫᱟᱭ ᱯᱮ᱾ ᱞᱟᱸᱫᱟᱭ ᱯᱮ, ᱠᱮᱢᱨᱟᱭ ᱯᱮ᱾ ᱟᱯᱮ ᱫᱚ ᱪᱟᱞᱟᱜ ᱯᱮ ᱦᱟᱸᱰᱮ᱾ छात्र छात्राओं ने अपने सीनियर साथियों के लिए, अपने सीनियर भाई बहनों के लिए कुछ प्रोग्राम का आयोजन। इसके बाद आएंगे सीताराम हेम्ब्रम। इसके बाद आएंगे बुधिन टुडू। बुधिन टुडू। राजमणि मुर्मू, आप लोग आते रहिए और यहाँ सबको अपना नाम, अपना परिचय भी बताते जाएंगे। ᱥᱚᱨᱴ ᱵᱷᱤᱰᱤᱭᱳᱧ ᱵᱮᱱᱟᱣᱟ᱾ प्राचार्य महोदय से आग्रह है कि आइए सर, पुष्पार्पण करिए बाबा साहेब की तस्वीर पे। बच्चों, ये एक ऐसा दिन है जिसको हम लोग अगर भूलते हैं तो इससे बड़ी कृतघ्नता नहीं हो सकती हमारी। ज्यादातर लोग आज जो इस मुकाम 4 ᱨᱮᱱ ᱟᱞᱮ ᱵᱤᱫᱟᱹᱭᱮᱫ ᱠᱟᱱᱟᱞᱮ ᱟᱨ ᱥᱟᱱᱛᱟᱲᱤ ᱰᱤᱯᱟᱨᱴᱢᱮᱱᱴ ᱨᱮᱱ ᱟᱞᱮ ᱨᱮᱱ ᱢᱟᱨᱟᱝ ᱫᱟᱹᱭ ᱛᱟᱹᱠᱤᱱ ᱠᱤᱱ ᱛᱟᱦᱮᱸ ᱠᱟᱱᱟ᱾ ᱟᱞᱮ ᱨᱮᱱ ᱥᱟᱶᱛᱮ ᱟᱯᱮ ᱨᱮᱱ ᱦᱚᱸᱠᱤᱱ ᱦᱩᱭᱩᱜᱼᱟ᱾ ᱛᱚ ᱡᱟᱦᱟᱸ ᱨᱮᱯᱮ ᱧᱮᱞ ᱠᱤᱱᱟ ᱱᱩᱠᱤᱱ ᱫᱚ ᱡᱚᱦᱟᱨ ᱠᱤᱱ ᱯᱮ᱾ ᱟᱨ ᱱᱟᱛᱮ ᱨᱮᱦᱚᱸ ᱡᱚᱛᱚ ᱥᱟᱱᱟᱢ ᱠᱚ ᱢᱮᱱᱟᱜ ᱠᱚᱣᱟ᱾ ᱟᱨ ᱱᱩᱭ ᱟᱵᱚᱭᱤᱡ ᱱᱟᱛᱮ ᱚᱡᱤᱛ ᱢᱟᱨᱟᱝ ᱜᱚᱢᱠᱮ ᱠᱟᱱ ᱛᱟᱵᱚᱱᱟᱭ, ᱱᱩᱭ ᱦᱚᱸ ᱯᱚᱴᱠᱟ ᱵᱤᱫᱷᱟᱱ ᱥᱚᱵᱷᱟ ᱨᱤᱱᱤᱡ ᱠᱟᱱᱟᱭ᱾ ᱱᱩᱭ ᱦᱚᱸ ᱟᱹᱰᱤ ᱢᱟᱨᱟᱝ ᱜᱚᱢᱠᱮ ᱠᱟᱱᱟᱭ, ᱢᱮᱱᱠᱷᱟᱱ ᱟᱵᱚ ᱯᱤᱡᱤ ᱵᱞᱚᱠ ᱜᱷᱟᱴᱥᱤᱞᱟ ᱠᱚᱞᱮᱡᱽ ᱨᱤᱱᱤᱡ ᱢᱤᱫᱴᱟᱝ ᱟᱹᱫᱤᱵᱟᱹᱥᱤ ᱪᱷᱟᱛᱨᱚ ᱥᱚᱝᱜᱷ ᱨᱤᱱᱤᱡ ᱜᱟᱹᱠᱷᱩᱲᱟᱱ ᱜᱚᱢᱠᱮ ᱠᱟᱱ ᱛᱟᱵᱚᱱᱟᱭ᱾ ᱟᱨ ᱱᱚᱛᱮ ᱨᱮ ᱵᱟᱦᱟᱫᱩᱨ ᱥᱚᱜᱚᱭ ᱠᱚᱲᱟ᱾ ᱦᱮᱸ᱾ ᱟᱨ ᱱᱚᱛᱮ ᱨᱮ ᱟᱵᱚᱭᱤᱡ ᱵᱟᱦᱟᱫᱩᱨ ᱜᱚᱢᱠᱮ ᱢᱮᱱᱟᱭᱟ, ᱯᱤᱡᱤ ᱨᱮᱱ᱾ ᱛᱚ ᱱᱤᱜᱼᱤ ᱱᱩᱠᱩ ᱢᱟᱛᱨᱚ ᱠᱚ ᱦᱮᱡ ᱥᱮᱴᱮᱨ ᱞᱮᱱ ᱛᱟᱦᱮᱱᱟ᱾ ᱟᱨ ᱱᱩᱠᱩᱣᱟᱜ ᱥᱚᱢᱢᱟᱱᱤᱛ ᱮᱱᱟᱝ ᱯᱮ ᱧᱮᱞ ᱠᱮᱫ ᱜᱮᱭᱟ ᱮᱱᱟᱝᱟᱜ ᱵᱷᱤᱰᱤᱭᱳ ᱨᱮ᱾ ᱟᱹᱰᱤ ᱡᱳᱨ ᱯᱮᱱ ᱟᱨ ᱞᱟᱹᱰᱩ ᱛᱮᱞᱮ ᱥᱚᱣᱟᱜᱚᱜ ᱮᱢᱟᱫ ᱠᱚᱣᱟ᱾ ᱮᱭ, ᱦᱤᱡᱩᱜ ᱢᱮ, ᱦᱤᱡᱩᱜ ᱢᱮ, ᱚᱠᱟᱢ ᱪᱟᱞᱟᱜ ᱠᱟᱱᱟ? ᱦᱤᱡᱩᱜ ᱢᱮ ᱞᱚᱜᱚᱱ, ᱱᱚᱰᱮ ᱯᱷᱳᱴᱳ ᱢᱮ᱾ ᱡᱟᱦᱟᱸ ᱛᱤᱱᱟᱹᱜ ᱜᱮ ᱯᱤᱡᱤ ᱨᱤᱱᱤᱡ ᱟᱢᱨᱮᱱ ᱜᱟᱛᱮ ᱦᱚᱸᱢ ᱫᱟᱹᱲ ᱵᱟᱹᱜᱤᱭᱟᱠᱚ ᱠᱟᱱ ᱫᱚ, ᱟᱹᱰᱤ ᱞᱚᱜᱚᱱᱮᱢ ᱵᱤᱫᱟᱹᱭᱚᱜ ᱠᱟᱱᱟ, ᱦᱮᱸ? ᱦᱳᱭ, ᱦᱳᱭ, ᱢᱟ᱾ ᱢᱤᱫᱴᱟᱝ ᱯᱷᱳᱴᱳ ᱵᱚ ᱦᱟᱛᱟᱣ ᱠᱮᱫ ᱱᱟᱦᱟᱜ, ᱦᱮᱸ ᱥᱮ? ᱮ, ᱚᱠᱟ ᱪᱟᱞᱟᱜ ᱯᱮ ᱦᱩᱭᱩᱜ ᱠᱟᱱᱟ? ᱢᱟᱛᱨᱚ ᱱᱤᱱᱟᱹᱜ ᱦᱚᱲ ᱜᱮᱭᱟ ᱠᱚ᱾ ᱡᱟᱦᱟᱸ ᱞᱮᱠᱟ ᱜᱮᱯᱮ, ᱟᱞᱮ ᱫᱚ ᱯᱷᱳᱴᱳ ᱫᱚᱞᱮ ᱯᱷᱳᱴᱳ ᱯᱮ᱾ ᱛᱚ, ᱵᱚᱞᱚᱱ ᱢᱮ, ᱟᱢ ᱫᱚ᱾ ᱵᱟᱝᱟ, ᱞᱟᱸᱫᱟ᱾ ᱟᱨ ᱟᱞᱮ ᱠᱮᱢᱨᱟᱢᱮᱱ ᱡᱟᱦᱟᱸᱭ ᱯᱷᱳᱴᱳᱭᱮᱫ ᱠᱚᱣᱟ ᱱᱟᱦᱟᱜ᱾ ᱫᱩᱲᱩᱵ ᱟᱨ ᱞᱮ ᱪᱟᱞᱟᱣ ᱞᱮᱱᱟ, ᱡᱚᱛᱚ ᱦᱚᱲ ᱢᱟᱱᱮ ᱚᱲᱟᱜ ᱞᱮ ᱪᱟᱞᱟᱜ ᱠᱟᱱᱟ᱾ ᱟᱨ ᱡᱚᱛᱚ ᱴᱷᱤᱠ ᱜᱮᱭᱟ᱾ ᱟᱨ ᱯᱤᱡᱤ 4 ᱨᱮᱱ ᱦᱚᱸ ᱡᱚᱛᱚ ᱥᱟᱶᱛᱮ ᱟᱨ ᱟᱞᱮ ᱡᱟᱦᱟᱸ ᱛᱤᱱᱟᱹᱜ ᱤᱭᱩᱡᱤ ᱥᱮᱢᱤᱥᱴᱟᱨ 4 ᱨᱮᱱ ᱠᱟᱱᱟᱞᱮ, ᱡᱚᱛᱚ ᱦᱚᱲ ᱚᱲᱟᱜ ᱞᱮ ᱪᱟᱞᱟᱜ ᱠᱟᱱᱟ᱾ ᱟᱨ ᱡᱚᱛᱚ ᱦᱚᱲ ᱱᱤᱛᱚᱜ ᱫᱚ ᱚᱲᱟᱜ ᱞᱮ ᱥᱮᱱᱚᱜ ᱠᱟᱱᱟ᱾ ᱟᱨ ᱴᱷᱤᱠ ᱜᱮᱭᱟ, ᱟᱨ ᱛᱮᱦᱮᱧ ᱫᱚ ᱱᱤᱝᱠᱟᱹ ᱜᱮ ᱛᱮᱦᱮᱧᱟᱜ ᱵᱷᱤᱰᱤᱭᱳ ᱫᱚ ᱚᱲᱟᱜ ᱥᱮᱴᱮᱨ ᱠᱟᱛᱮ ᱜᱮ᱾ ᱟᱨ ᱴᱷᱤᱠ ᱜᱮᱭᱟ, ᱢᱟ ᱛᱚᱵᱮ ᱠᱷᱟᱱ ᱟᱨ ᱡᱚᱛᱚ᱾